ᱦᱳᱭ, ᱱᱟ, ᱟᱢᱟᱜ ᱡᱩᱛᱟᱹ ᱫᱚ ᱱᱟᱣᱟ ᱜᱮ᱾ ᱦᱮᱸ, ᱤᱧ ᱦᱚᱸᱛᱚ ᱱᱟᱣᱟ ᱛᱚ ᱵᱟᱹᱧ ᱧᱮᱞᱮᱫ ᱫᱚ᱾ ᱛᱤᱥ ᱟᱨ ᱤᱧ ᱫᱚ ᱱᱟᱣᱟ ᱵᱟᱹᱧ ᱧᱮᱞᱮᱫᱼᱟ, ᱤᱧ ᱫᱚ ᱚᱸᱡᱽᱨᱟ ᱚᱸᱡᱽᱨᱟ ᱧᱮᱞᱮᱫ ᱠᱚ᱾ ᱟᱹᱰᱤ ᱚᱸᱡᱽᱨᱟ ᱜᱮᱭᱟ ᱮᱠᱫᱚᱢ᱾ ᱤᱧ ᱥᱩᱨ ᱨᱮᱫᱚ ᱚᱠᱚᱭ ᱛᱤᱸᱜᱩᱭᱮᱱᱟ? ᱚᱠᱚᱭ ᱡᱮ ᱛᱤᱸᱜᱩᱭᱮᱱ ᱟᱢ ᱥᱩᱨ ᱨᱮᱫᱚ? ᱦᱟᱱᱮ ᱧᱮᱞᱮ ᱢᱮᱥᱮ, ᱤᱧ ᱥᱩᱨ ᱨᱮᱫᱚ ᱚᱠᱚᱭ ᱛᱤᱸᱜᱩ ᱠᱟᱱᱟ? ᱟᱨ ᱯᱩᱛᱩ ᱧᱮᱞᱮ ᱢᱮᱥᱮ, ᱛᱤᱱᱟᱹᱜ ᱪᱮᱦᱨᱟ ᱧᱮᱞ ᱠᱟᱱᱟ᱾ ᱩᱱᱤ ᱵᱟᱢ ᱧᱮᱞᱮ ᱠᱟᱱᱟ? ᱩᱱᱤ ᱱᱟ ᱩᱥᱩᱞ ᱮᱱᱟᱭ᱾ ᱵᱟᱢ ᱧᱮᱞ ᱠᱟᱱᱟ? ᱩᱱᱤ ᱱᱟ, ᱡᱮᱢᱚᱱ ᱵᱟᱝ ᱥᱟᱢᱟᱝ ᱯᱟᱥᱮ ᱧᱟᱢ᱾ ᱚ, ᱦᱮᱸ᱾ ᱩᱱᱤ ᱫᱚ ᱯᱩᱴᱩ ᱠᱟᱱᱟᱭ ᱦᱟᱸᱜ, ᱧᱮᱞ ᱪᱤᱱᱦᱟᱹᱣ ᱠᱟᱭ ᱢᱮ᱾ ᱟᱨ ᱩᱱᱤ ᱡᱚᱵᱟ ᱵᱟᱦᱟ ᱫᱚ ᱯᱩᱴᱩ ᱵᱟᱹᱦᱩ ᱠᱟᱱᱟᱭ᱾ ᱪᱮᱫ ᱵᱟᱦᱟ ᱠᱟᱱᱟ? ᱪᱮᱫ ᱵᱟᱦᱟ ᱠᱟᱱᱟ?